ᱟᱹᱰᱤ ᱢᱟᱱᱚᱛᱟᱱ ᱜᱚ ᱟᱨ ᱵᱟᱵᱟ, ᱵᱚᱭᱦᱟ ᱟᱨ ᱢᱤᱥᱨᱟ ᱠᱚ, ᱛᱮᱦᱮᱧ ᱟᱹᱞᱤᱧ ᱵᱟᱱᱟ ᱦᱚᱲ ᱯᱟᱦᱴᱟ ᱥᱮᱱ ᱠᱷᱚᱱ ᱜᱮ ᱟᱯᱮ ᱥᱟᱱᱟᱢ ᱠᱚ ᱟᱹᱰᱤ ᱟᱹᱰᱤ ᱜᱩᱱ ᱢᱟᱱᱟᱣ ᱡᱚᱦᱟᱨ᱾ ᱛᱮᱦᱮᱧ ᱫᱚ ᱟᱹᱞᱤᱧ ᱢᱤᱫᱴᱮᱱ ᱥᱮᱨᱮᱧ ᱞᱤᱧ ᱥᱟᱯᱲᱟᱣ ᱟᱠᱟᱫᱼᱟ᱾ ᱱᱚᱣᱟ ᱥᱮᱨᱮᱧ ᱫᱚ ᱫᱚᱝ ᱥᱮᱨᱮᱧ ᱨᱮ ᱦᱤᱡᱩᱜ ᱠᱟᱱᱟ, ᱫᱚᱝ ᱥᱮᱨᱮᱧ ᱨᱮᱭᱟᱜ ᱟᱲᱟᱝ ᱨᱮ, ᱨᱟᱦᱟ ᱟᱲᱟᱝ ᱨᱮ᱾ ᱟᱫᱚ ᱱᱚᱣᱟ ᱥᱮᱨᱮᱧ ᱡᱩᱫᱤ ᱡᱟᱦᱟᱸᱭ ᱜᱮᱯᱮ ᱠᱩᱥᱤᱭᱟᱜᱼᱟ ᱥᱮ ᱱᱚᱣᱟ ᱥᱮᱨᱮᱧ ᱟᱸᱡᱚᱢ ᱠᱟᱛᱮ ᱡᱟᱦᱟᱸᱭ ᱜᱮ ᱨᱟᱹᱥᱠᱟᱹ ᱯᱮ ᱟᱹᱭᱠᱟᱹᱣᱟ, ᱟᱹᱞᱤᱧ ᱫᱚ ᱵᱟᱹᱞᱤᱧ ᱵᱟᱰᱟᱭᱟ ᱡᱮ ᱱᱚᱣᱟ ᱥᱮᱨᱮᱧ ᱢᱟᱫᱽᱫᱷᱚᱢ ᱛᱮ ᱟᱯᱮ ᱡᱚᱛᱚ ᱦᱚᱲ ᱜᱮᱞᱤᱧ ᱠᱩᱥᱤ ᱦᱚᱪᱚ ᱫᱟᱲᱮᱭᱟᱯᱮᱭᱟ, ᱚᱱᱠᱟᱱ ᱠᱟᱛᱷᱟ ᱫᱚ ᱵᱟᱝ ᱠᱟᱱᱟ᱾ ᱛᱚᱵᱮ ᱛᱤᱱᱟᱹᱜ ᱦᱚᱲ ᱯᱮ ᱠᱩᱥᱤ ᱯᱮ ᱟᱹᱭᱠᱟᱹᱣᱟ, ᱨᱟᱹᱥᱠᱟᱹ ᱯᱮ ᱟᱹᱭᱠᱟᱹᱣᱟ, ᱛᱚᱵᱮ ᱚᱵᱚᱥᱥᱳᱭ ᱱᱚᱣᱟ ᱥᱮᱨᱮᱧ ᱟᱸᱡᱚᱢ ᱠᱟᱛᱮ ᱫᱚ ᱢᱤᱫ ᱢᱟᱨᱟᱝ ᱢᱤᱫᱴᱮᱱ ᱞᱟᱭᱤᱠ ᱫᱚ ᱮᱢᱚᱜ ᱛᱟᱵᱚᱱ ᱯᱮ᱾ ᱟᱨ ᱱᱩᱭ ᱫᱚᱭ ᱥᱮᱨᱮᱧ ᱛᱟᱹᱞᱤᱧᱟ ᱟᱨ ᱤᱧ ᱫᱚᱧ ᱵᱟᱱᱟᱢ ᱛᱟᱹᱞᱤᱧᱟ᱾ ᱛᱚᱵᱮ ᱱᱚᱣᱟ ᱥᱮᱨᱮᱧ ᱟᱨ ᱵᱟᱱᱟᱢ ᱢᱤᱞᱟᱹᱣ ᱠᱟᱛᱮ ᱪᱮᱫ ᱞᱮᱠᱟ ᱟᱸᱡᱚᱢᱚᱜᱼᱟ, ᱚᱱᱟ ᱟᱯᱮ ᱜᱮᱯᱮ ᱵᱟᱰᱟᱭᱟ, ᱟᱯᱮ ᱜᱮᱯᱮ ᱞᱟᱹᱭ ᱟᱹᱞᱤᱧᱟ ᱡᱮ ᱢᱚᱡᱽ ᱦᱩᱭ ᱞᱮᱱᱠᱷᱟᱱ ᱢᱚᱡᱽ ᱞᱟᱹᱭ ᱯᱮ, ᱵᱟᱹᱲᱤᱡ ᱦᱩᱭ ᱞᱮᱱᱠᱷᱟᱱ ᱵᱟᱹᱲᱤᱡ ᱞᱟᱹᱭ ᱟᱹᱞᱤᱧ ᱯᱮ᱾ ᱡᱮᱢᱚᱱ ᱟᱨᱦᱚᱸ ᱛᱟᱭᱱᱚᱢ ᱵᱷᱤᱰᱤᱭᱳ ᱟᱯᱮ ᱠᱚ ᱞᱟᱹᱜᱤᱫ ᱢᱚᱡᱽ ᱥᱮ ᱢᱚᱡᱽ ᱵᱮᱱᱟᱣ ᱞᱟᱹᱜᱤᱫ ᱤᱧ ᱪᱮᱥᱴᱟᱭᱟ᱾ ᱫᱮᱞᱟ ᱵᱚᱱ ᱛᱚᱵᱮ ᱠᱟᱹᱴᱤᱡ ᱢᱟᱪᱷᱟ ᱥᱮᱨᱮᱧ ᱵᱚᱱ ᱟᱸᱡᱚᱢ ᱞᱟᱹᱜᱤᱫ, ᱱᱤᱭᱟᱹ ᱥᱮᱨᱮᱧ ᱟᱸᱡᱚᱢ ᱟᱵᱚᱱ ᱞᱟᱹᱜᱤᱫ ᱟᱨ ᱤᱧᱤᱧ ᱵᱟᱱᱟᱢ ᱟᱸᱡᱚᱢ ᱟᱵᱚᱱ ᱞᱟᱹᱜᱤᱫ᱾ ᱛᱚᱵᱮ ᱵᱟᱵᱚᱱ ᱵᱤᱞᱚᱢᱟ, ᱫᱮᱞᱟ ᱵᱚᱱ ᱛᱚᱵᱮ ᱵᱤᱱᱟᱹ ᱵᱤᱞᱚᱢ ᱛᱮ ᱱᱚᱣᱟ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱫᱟᱭ ᱫᱚ ᱜᱚ ᱛᱚᱣᱟ ᱫᱟᱨᱮ ᱥᱚᱱᱟ ᱥᱚᱱᱟ ᱜᱮᱠᱚᱢ ᱦᱚᱦᱚᱣᱟᱫᱮ᱾ ᱜᱚ ᱛᱚᱣᱟ ᱫᱟᱨᱮ ᱥᱚᱱᱟ ᱥᱚᱱᱟ ᱜᱮᱠᱚᱢ ᱦᱚᱦᱚᱣᱟᱫᱮ᱾ ᱟᱢᱨᱮᱱ ᱥᱚᱱᱟ ᱫᱚ ᱜᱚᱧ ᱵᱟᱝ ᱠᱟᱱᱟ, ᱛᱚᱣᱟ ᱫᱟᱨᱮ ᱥᱟᱱᱛᱟᱲ ᱥᱚᱢᱟᱡᱽ ᱨᱮᱱ ᱥᱚᱱᱟ ᱠᱟᱱᱟ᱾ ᱟᱢᱨᱮᱱ ᱥᱚᱱᱟ ᱫᱚ ᱜᱚᱧ ᱵᱟᱝ ᱠᱟᱱᱟ, ᱛᱚᱣᱟ ᱫᱟᱨᱮ ᱥᱟᱱᱛᱟᱲ ᱥᱚᱢᱟᱡᱽ ᱨᱮᱱ ᱥᱚᱱᱟ ᱠᱟᱱᱟ᱾ ᱥᱮᱫᱟᱭ ᱫᱚ ᱜᱚ ᱛᱚᱣᱟ ᱫᱟᱨᱮ ᱥᱚᱱᱟ ᱥᱚᱱᱟ ᱜᱮᱠᱚᱢ ᱦᱚᱦᱚᱣᱟᱫᱮ᱾ ᱥᱮᱫᱟᱭ ᱫᱚ ᱜᱚ ᱛᱚᱣᱟ ᱫᱟᱨᱮ ᱥᱚᱱᱟ ᱥᱚᱱᱟ ᱜᱮᱠᱚᱢ ᱦᱚᱦᱚᱣᱟᱫᱮ᱾ ᱟᱢᱨᱮᱱ ᱥᱚᱱᱟ ᱫᱚ ᱜᱚᱧ ᱵᱟᱝ ᱠᱟᱱᱟ, ᱛᱚᱣᱟ ᱫᱟᱨᱮ ᱥᱟᱱᱛᱟᱲ ᱥᱚᱢᱟᱡᱽ ᱨᱮᱱ ᱥᱚᱱᱟ ᱠᱟᱱᱟ᱾ ᱟᱢᱨᱮᱱ ᱥᱳᱱᱟ ᱫᱚ ᱜᱚᱧ ᱵᱟᱝ ᱠᱟᱱᱟ, ᱛᱚᱣᱟ ᱫᱟᱨᱮ ᱥᱟᱱᱛᱟᱲ ᱥᱚᱢᱟᱡᱽ ᱨᱮᱱ ᱥᱳᱱᱟ ᱠᱟᱱᱟ᱾ ᱥᱮᱫᱟᱭ ᱫᱚ ᱜᱚ ᱛᱚᱣᱟ ᱫᱟᱨᱮ ᱥᱳᱱᱟ ᱥᱳᱱᱟ ᱜᱮ ᱜᱚᱢ ᱦᱚᱦᱚᱣᱟᱫᱮ᱾ ᱥᱮᱫᱟᱭ ᱫᱚ ᱜᱚ ᱛᱚᱣᱟ ᱫᱟᱨᱮ ᱥᱳᱱᱟ ᱥᱳᱱᱟ ᱜᱮ ᱜᱚᱢ ᱦᱚᱦᱚᱣᱟᱫᱮ᱾ ᱟᱢᱨᱮᱱ ᱥᱳᱱᱟ ᱫᱚ ᱜᱚᱧ ᱵᱟᱝ ᱠᱟᱱᱟ, ᱛᱚᱣᱟ ᱫᱟᱨᱮ ᱥᱟᱱᱛᱟᱲ ᱥᱚᱢᱟᱡᱽ ᱨᱮᱱ ᱥᱳᱱᱟ ᱠᱟᱱᱟ᱾ ᱟᱢᱨᱮᱱ ᱥᱳᱱᱟ ᱫᱚ ᱜᱚᱧ ᱵᱟᱝ ᱠᱟᱱᱟ, ᱛᱚᱣᱟ ᱫᱟᱨᱮ ᱥᱟᱱᱛᱟᱲ ᱥᱚᱢᱟᱡᱽ ᱨᱮᱱ ᱥᱳᱱᱟ ᱠᱟᱱᱟ᱾ ᱡᱩᱫᱤ ᱱᱚᱣᱟ ᱥᱮᱨᱮᱧ ᱯᱮ ᱠᱩᱥᱤᱭᱟᱫᱟᱜ ᱠᱷᱟᱡ, ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱫᱚ ᱮᱠᱟᱞ ᱛᱮᱜᱮ ᱟᱞᱚᱯᱮ ᱦᱤᱲᱤᱧᱟ᱾ ᱢᱟ ᱡᱚᱛᱚ ᱠᱚ ᱡᱚᱦᱟᱨ᱾